ᱠᱚᱜᱮ ᱡᱚᱦᱟᱨ, ᱥᱟᱹᱜᱩᱱ ᱫᱟᱨᱟᱢ ᱤᱧᱟᱹᱜ ᱟᱨ ᱢᱤᱫᱴᱮᱱ ᱱᱟᱣᱟ ᱵᱷᱤᱰᱤᱭᱳ ᱨᱮ᱾ ᱛᱚ ᱤᱧ ᱫᱚ ᱱᱤᱛᱚᱜ ᱢᱤᱱᱟᱹᱧᱟ ᱡᱷᱟᱲᱠᱷᱚᱸᱰ ᱫᱤᱥᱚᱢ ᱨᱮ᱾ ᱡᱷᱟᱲᱠᱷᱚᱸᱰ ᱫᱤᱥᱚᱢ ᱡᱟᱦᱟᱸ ᱫᱚ ᱠᱟᱫᱢᱟ ᱟᱛᱳ ᱨᱮ, ᱱᱚᱸᱰᱮ ᱫᱚ ᱚᱝᱠᱤᱛᱟ ᱫᱤ ᱛᱟᱠᱚ ᱚᱲᱟᱜ ᱠᱟᱱᱟ᱾ ᱟᱨ ᱧᱮᱞ ᱯᱮ, ᱩᱱᱠᱩ ᱚᱲᱟᱜ ᱨᱮ ᱛᱤᱱᱟᱹᱜ ᱪᱮᱦᱨᱟ ᱩᱱᱠᱩ ᱦᱟᱹᱠᱩ ᱠᱚ ᱫᱚᱦᱚ ᱠᱟᱜ ᱠᱚᱣᱟ ᱠᱚ᱾ ᱤᱧ ᱢᱤᱫᱴᱮᱱ ᱡᱤᱱᱤᱥ ᱤᱧ ᱦᱩᱫᱤᱥᱚᱜ ᱠᱟᱱᱟ, ᱢᱟᱱᱮ ᱱᱩᱠᱩ ᱦᱟᱹᱠᱩ ᱫᱚ ᱧᱮᱞ ᱡᱚᱝ ᱛᱮᱦᱚᱸ ᱟᱹᱰᱤ ᱪᱮᱦᱨᱟ, ᱢᱮᱱᱠᱷᱟᱱ ᱱᱩᱠᱩ ᱦᱚᱭᱛᱳ ᱱᱚᱣᱟ ᱠᱟᱹᱪ ᱚᱲᱟᱜ ᱨᱮ ᱫᱚᱦᱚ ᱠᱟᱛᱮ ᱦᱚᱸ ᱟᱹᱰᱤ ᱠᱚᱥᱴᱚ ᱠᱚ ᱟᱴᱠᱟᱨ ᱮᱫᱟ, ᱠᱟᱨᱚᱱ ᱱᱩᱠᱩ ᱫᱚ ᱥᱟᱫᱷᱤᱱ ᱵᱷᱟᱵᱮ ᱛᱚ ᱟᱠᱚ ᱞᱮᱠᱟ ᱫᱚ ᱫᱟᱜ ᱨᱮᱦᱚᱸ ᱵᱟᱠᱚ ᱯᱟᱭᱨᱟ ᱫᱟᱲᱮᱭᱟᱜ ᱠᱟᱱᱟ᱾ ᱠᱤᱱᱛᱩ ᱦᱮᱸ, ᱱᱚᱰᱮ ᱡᱚᱛᱚ ᱠᱤᱪᱷᱩ ᱨᱮᱱᱟᱜ ᱵᱮᱵᱚᱥᱛᱷᱟ ᱢᱮᱱᱟᱜᱼᱟ, ᱡᱚᱢ, ᱫᱟᱜ, ᱢᱟᱱᱮ ᱥᱚᱯᱛᱟᱦᱚ ᱨᱮ ᱦᱚᱭᱛᱳ ᱫᱟᱜ ᱦᱚᱸᱠᱚ ᱯᱟᱞᱴᱟᱣ ᱟᱠᱚ, ᱡᱚᱢ ᱢᱮᱱᱟᱜᱼᱟ, ᱨᱟᱱ ᱦᱚᱸᱠᱚ ᱮᱢᱟ ᱠᱚᱣᱟ ᱠᱚ, ᱢᱟᱱᱮ ᱡᱚᱛᱚ ᱠᱤᱪᱷᱩ ᱨᱮᱱᱟᱜ ᱜᱮ ᱵᱮᱵᱚᱥᱛᱷᱟ ᱢᱮᱱᱟᱜᱼᱟ, ᱠᱤᱱᱛᱩ ᱛᱟᱨ ᱢᱚᱫᱽᱫᱷᱮ ᱦᱚᱸ ᱚᱠᱟᱨᱮ ᱡᱮ ᱥᱟᱫᱷᱤᱱᱚᱛᱟ ᱛᱮ ᱵᱟᱹᱱᱩᱜ ᱛᱟᱠᱚᱣᱟ᱾ ᱛᱚ ᱱᱚᱜᱼᱚᱭ ᱛᱟᱠᱚ ᱚᱝᱠᱤᱛᱟ ᱫᱤ ᱛᱟᱠᱚ ᱚᱲᱟᱜ, ᱟᱨ ᱥᱟᱹᱨᱤ ᱠᱟᱛᱷᱟ ᱞᱟᱹᱭ ᱛᱮᱫᱚ ᱟᱹᱰᱤ ᱪᱮᱦᱨᱟᱱ ᱚᱲᱟᱜ ᱠᱟᱱ ᱛᱟᱠᱚᱣᱟ, ᱮᱠᱫᱚᱢ ᱪᱟᱹᱨᱤᱭᱟᱹ ᱠᱚᱬ, ᱪᱮᱫ ᱠᱚ ᱞᱟᱹᱭᱟ, ᱢᱟᱱᱮ ᱠᱟᱸᱛ ᱮᱥᱮᱫ ᱜᱮᱭᱟ, ᱢᱟᱱᱮ ᱚᱲᱟᱜ ᱛᱮ ᱮᱥᱮᱫ, ᱟᱨ ᱛᱟᱞᱟᱨᱮ ᱨᱟᱪᱟ, ᱚᱱᱟ ᱦᱚᱸ ᱮᱠᱫᱚᱢ ᱟᱹᱰᱤ ᱪᱮᱦᱨᱟ ᱥᱟᱱ ᱠᱟᱫᱟ ᱠᱚ᱾ ᱢᱚᱡᱽ ᱜᱮ᱾ ᱢᱤᱫ ᱫᱷᱟᱨᱮ ᱫᱚ ᱢᱮᱱᱟᱜ ᱛᱟᱠᱚᱣᱟ ᱮᱰᱵᱮᱥᱴᱟᱨ ᱚᱲᱟᱜ, ᱢᱤᱫ ᱫᱷᱟᱨᱮ ᱫᱚ ᱢᱮᱱᱟᱜ ᱛᱟᱠᱚᱣᱟ ᱴᱟᱹᱞᱤ ᱚᱲᱟᱜ᱾ ᱛᱚ ᱟᱹᱰᱤ ᱪᱮᱦᱨᱟ ᱥᱟᱡᱟᱱᱳ ᱜᱚᱪᱷᱟᱱᱳ ᱚᱲᱟᱜ ᱠᱚᱦᱚᱸ ᱢᱚᱡᱽ ᱜᱮ᱾ ᱱᱚᱣᱟ ᱫᱚ ᱦᱩᱭᱩᱜ ᱠᱟᱱᱟ ᱡᱷᱟᱲᱠᱷᱚᱸᱰ ᱫᱤᱥᱚᱢ ᱥᱮᱱᱟᱜ ᱚᱲᱟᱜ᱾ ᱛᱚ ᱡᱟᱠᱜᱮ, ᱦᱟᱱᱮ ᱦᱟᱱᱟ ᱡᱟᱦᱟᱸ ᱠᱚ ᱢᱮᱛᱟᱜ ᱠᱚ, ᱚᱱᱟ ᱫᱚ ᱠᱷᱟᱯᱨᱟ ᱠᱚ ᱢᱮᱛᱟᱜᱼᱟ ᱡᱟᱹᱱᱤᱡ ᱠᱷᱟᱱ᱾ ᱴᱟᱹᱞᱤ ᱫᱚ ᱱᱚᱣᱟ ᱫᱚ ᱵᱟᱝ ᱠᱟᱱᱟ, ᱠᱷᱟᱯᱨᱟ ᱠᱟᱱᱟ᱾ ᱟᱨ ᱪᱮᱫ ᱠᱚ ᱞᱟᱹᱭᱟ, ᱟᱞᱮ ᱥᱮᱫ ᱨᱮ ᱴᱟᱹᱞᱤ ᱢᱮᱱᱟᱜᱼᱟ, ᱠᱷᱟᱯᱨᱟ ᱫᱚ ᱩᱱᱟᱹᱜ ᱵᱟᱝ ᱧᱮᱞᱚᱜᱼᱟ᱾ ᱱᱮᱛᱟᱨ ᱫᱚ ᱠᱷᱟᱯᱨᱟ ᱫᱚ ᱩᱱᱟᱹᱜ ᱫᱚ ᱵᱟᱝ ᱧᱮᱞᱚᱜ ᱜᱮᱭᱟ᱾ ᱛᱚ ᱱᱚᱸᱰᱮ ᱜᱮ ᱱᱚᱣᱟ ᱠᱚᱫᱚ ᱮᱰᱵᱮᱥᱴᱟᱨ ᱴᱷᱤᱠ ᱜᱮᱭᱟ᱾ ᱟᱨ ᱪᱮᱫ ᱠᱚ ᱞᱟᱹᱭᱟ, ᱦᱮᱡ ᱠᱟᱱᱟᱞᱤᱧ ᱟᱹᱞᱤᱧ ᱫᱚ ᱚᱝᱠᱤᱛᱟ ᱫᱤ ᱛᱟᱠᱚ ᱚᱲᱟᱜ᱾ ᱟᱨ ᱢᱤᱫᱴᱮᱱ ᱡᱤᱱᱤᱥ ᱤᱧ ᱩᱫᱩᱜ ᱟᱯᱮ ᱠᱟᱱᱟ᱾ ᱱᱚᱜᱼᱚᱭ ᱚᱸᱰᱮ ᱪᱩᱞᱦᱟᱹ ᱧᱮᱞ ᱯᱮ, ᱧᱮᱞᱚᱜ ᱠᱟᱱᱟ? ᱦᱮᱸ? ᱢᱟᱱᱮ ᱪᱮᱫ ᱤᱧ ᱞᱟᱹᱭᱟ, ᱱᱚᱝᱠᱟ ᱪᱩᱞᱦᱟᱹ ᱵᱮᱱᱟᱣ ᱫᱚ ᱤᱧ ᱫᱚ ᱵᱟᱹᱧ ᱧᱮᱞ ᱵᱟᱲᱟ ᱟᱠᱟᱫᱟ᱾ ᱦᱚᱭᱛᱳ ᱫᱤᱥᱚᱢ ᱥᱮᱫ ᱦᱚᱸ ᱱᱚᱝᱠᱟ ᱠᱚ ᱵᱮᱱᱟᱣ ᱜᱮᱭᱟ ᱠᱚ, ᱠᱤᱱᱛᱩ ᱤᱧ ᱫᱚ ᱤᱧᱟᱹᱜ ᱢᱮᱫ ᱨᱮᱫᱚ ᱵᱟᱝ ᱤᱭᱟᱹ ᱠᱟᱱᱟ᱾ ᱚᱱᱟ ᱫᱚ ᱢᱤᱫᱴᱟᱝ ᱫᱷᱟᱢᱟ, ᱚᱱᱟ ᱡᱟᱦᱟᱸ ᱜᱩᱨᱤᱡ ᱠᱚᱞᱮ ᱜᱤᱰᱤ ᱵᱟᱲᱟᱭᱟ, ᱚᱱᱮ ᱚᱱᱠᱟᱱᱟᱜ ᱫᱷᱟᱢᱟ ᱨᱮ ᱱᱚᱣᱟ ᱫᱚ ᱦᱟᱥᱟ ᱮᱢ ᱠᱟᱛᱮ ᱱᱚᱣᱟ ᱫᱚᱠᱚ ᱡᱩᱛ ᱠᱟᱫᱟ ᱠᱚ᱾ ᱟᱨ ᱱᱚᱣᱟ ᱫᱚ ᱤᱴᱟᱹ ᱠᱚ ᱮᱢ ᱠᱟᱫᱟ ᱠᱚ, ᱤᱴᱟᱹ ᱛᱮᱜᱮ ᱚᱱᱟ ᱡᱟᱦᱟᱸ ᱵᱚᱦᱚᱜ ᱟᱨᱠᱤ, ᱚᱱᱟ ᱠᱚ ᱡᱩᱛ ᱠᱟᱫᱟ ᱠᱚ ᱫᱚ ᱫᱷᱟᱢᱟ ᱛᱮ᱾ ᱛᱚ ᱡᱟᱦᱟᱸ ᱨᱮᱜᱮ ᱱᱚᱣᱟ ᱫᱚ ᱪᱮᱫ, ᱡᱟᱦᱟᱸ ᱨᱮᱜᱮᱢ ᱛᱩᱞ ᱤᱫᱤ ᱫᱟᱲᱮᱭᱟᱜᱼᱟᱢ, ᱠᱳᱱᱳ ᱯᱨᱚᱵᱞᱮᱢ ᱵᱟᱹᱱᱩᱜᱼᱟ, ᱟᱨ ᱨᱟᱹᱯᱩᱫ ᱨᱮᱱᱟᱜ ᱦᱚᱸ ᱩᱱᱟᱹᱜ ᱫᱚ ᱵᱚᱛᱚᱨ ᱫᱚ ᱵᱟᱹᱱᱩᱜᱼᱟ᱾ ᱛᱚ ᱪᱚᱞᱚ, ᱱᱚᱣᱟ ᱫᱚ ᱠᱩᱞᱦᱤ ᱥᱮᱱ, ᱟᱨ ᱱᱚᱛᱮ ᱨᱮ ᱥᱤᱢ ᱧᱮᱞ ᱯᱮ ᱛᱤᱱᱟᱹᱜ ᱢᱟᱨᱟᱝ ᱢᱟᱨᱟᱝ, ᱟᱨ ᱚᱸᱰᱮ ᱢᱤᱫᱴᱟᱝ ᱩᱞ ᱫᱟᱨᱮ ᱢᱮᱱᱟᱜᱼᱟ, ᱢᱟᱱᱮ ᱟᱹᱰᱤ ᱪᱮᱦᱨᱟ ᱯᱚᱨᱤᱵᱮᱥᱴᱟᱜ ᱥᱩᱱᱫᱚᱨᱚᱛᱚᱢᱚ᱾ ᱚᱸᱰᱮ ᱚᱲᱟᱜ ᱵᱟᱦᱟ ᱨᱮᱜᱮ ᱧᱮᱞ ᱢᱮ ᱵᱟᱜᱟᱱ, ᱡᱩᱫᱤ᱾ ᱚᱱᱟ ᱥᱟᱶᱛᱮ ᱜᱟᱹᱰᱤ ᱫᱚᱦᱚ ᱨᱮᱱᱟᱜ ᱴᱷᱟᱹᱭ, ᱢᱟᱱᱮ ᱡᱚᱛᱚ ᱠᱚᱛᱮ ᱜᱮ ᱮᱠᱫᱚᱢ ᱟᱹᱰᱤ ᱪᱮᱦᱨᱟ᱾ ᱟᱨ ᱢᱤᱫᱴᱮᱱ ᱡᱤᱱᱤᱥᱤᱧ ᱞᱟᱹᱭᱫᱟ, ᱢᱟᱱᱮ ᱚᱲᱟᱜ ᱠᱚᱦᱚᱸ ᱱᱚᱛᱮ ᱫᱚ ᱟᱹᱰᱤ ᱪᱮᱦᱨᱟ ᱡᱷᱟᱹᱞ ᱡᱷᱟᱹᱞ ᱟᱨ ᱯᱚᱛᱟᱣ ᱦᱚᱸ ᱟᱹᱰᱤ ᱪᱮᱦᱨᱟ ᱠᱚ ᱯᱚᱛᱟᱣ ᱠᱟᱫᱟ ᱠᱚ, ᱢᱟᱱᱮ ᱱᱚᱛᱮᱱᱟᱜ ᱠᱟᱞᱟᱨ ᱠᱚᱢᱵᱤᱱᱮᱥᱚᱱ ᱛᱮ ᱟᱹᱰᱤ ᱪᱮᱦᱨᱟ᱾ ᱟᱞᱮ ᱥᱮᱱᱟᱜ ᱚᱲᱟᱜ ᱦᱚᱸ ᱡᱷᱟᱹᱞ ᱡᱷᱟᱹᱞ ᱜᱮᱭᱟ, ᱠᱤᱱᱛᱩ ᱛᱟᱨ ᱢᱚᱫᱽᱫᱷᱮ ᱠᱳᱛᱷᱟᱣ ᱡᱮᱱᱚ ᱱᱚᱸᱰᱮᱱᱟᱜ ᱡᱟᱦᱟᱸ ᱥᱚᱱᱫᱚᱨᱡᱚ, ᱚᱱᱟ ᱫᱚ ᱟᱞᱮ ᱚᱱᱛᱮ ᱫᱚ ᱵᱟᱹᱱᱩᱜᱼᱟ᱾ ᱢᱟᱱᱮ ᱯᱩᱨᱩᱞᱤᱭᱟᱹ ᱚᱱᱟ ᱠᱚᱨᱮ ᱫᱚ, ᱟᱞᱮ ᱟᱹᱛᱩ ᱨᱮᱫᱚ ᱵᱟᱹᱱᱩᱜᱼᱟ, ᱮᱴᱟᱜ ᱟᱹᱛᱩ ᱠᱚᱨᱮ ᱫᱚ ᱦᱚᱭᱛᱳ ᱛᱟᱦᱮᱸ ᱦᱚᱸ ᱫᱟᱲᱮᱭᱟᱜᱼᱟ, ᱠᱤᱱᱛᱩ ᱟᱞᱮ ᱟᱹᱛᱩ ᱨᱮᱫᱚ ᱵᱟᱹᱱᱩᱜᱼᱟ᱾ ᱟᱨ ᱱᱚᱸᱰᱮ ᱫᱚ ᱱᱚᱜᱼᱚᱭ ᱴᱩᱠᱩᱡ ᱠᱚᱠᱚ ᱦᱟᱛᱟᱣ ᱫᱟᱠᱚ ᱟᱨ ᱯᱤᱴᱷᱟᱹ ᱞᱟᱹᱜᱤᱫ, ᱥᱟᱠᱨᱟᱛ ᱢᱟ ᱥᱮᱴᱮᱨᱚᱜ ᱠᱟᱱᱟ ᱵᱟᱝᱟ, ᱚᱱᱟ ᱦᱚᱛᱮᱡ ᱛᱮ᱾ ᱚᱱᱮ ᱚᱱᱟ ᱫᱚ ᱟᱯᱮ ᱥᱮᱫ ᱪᱮᱫ ᱠᱚ ᱢᱮᱛᱟᱜᱼᱟ? ᱦᱮᱸ ᱫᱤ, ᱚᱱᱟ ᱫᱚ ᱟᱯᱮ ᱥᱮᱫ ᱪᱮᱫ ᱠᱚ ᱢᱮᱛᱟᱜᱼᱟ, ᱪᱮᱞᱟᱝ ᱞᱮᱠᱟᱱᱟᱜ ᱫᱚ? ᱠᱟᱨᱟᱦᱤ᱾ ᱠᱟᱨᱟᱦᱤ ᱟᱨ ᱚᱱᱟ ᱞᱟᱹᱴᱩᱣᱟᱜ ᱫᱚ ᱚᱱᱟ ᱫᱚ ᱵᱟᱝ᱾ ᱟᱨ ᱟᱯᱮ ᱞᱮᱠᱟ ᱱᱚᱣᱟ ᱫᱚ ᱪᱮᱞᱟᱝ ᱠᱷᱚᱱ ᱠᱟᱹᱡ ᱜᱮ ᱢᱟᱨᱟᱝ ᱟᱠᱟᱱᱟ᱾ ᱚᱱᱮ ᱱᱟᱦᱟᱜ ᱵᱟᱹᱦᱩ ᱚᱱᱮ ᱤᱭᱟᱹᱭ ᱢᱟ, ᱚᱱᱮ᱾ ᱦᱮᱸ᱾ ᱦᱳᱭ᱾ ᱯᱮ ᱯᱩᱱ ᱦᱚᱲᱟᱜ ᱫᱚ ᱴᱷᱤᱠ ᱜᱮᱭᱟ᱾ ᱯᱮ ᱯᱩᱱ ᱦᱚᱲᱟᱜ ᱫᱚ ᱦᱩᱭᱩᱜᱼᱟ᱾ ᱤᱧᱟᱹᱜ ᱦᱤᱱᱫᱤ ᱛᱮ ᱨᱚᱲ ᱫᱚ ᱯᱨᱚᱪᱩᱨ ᱵᱟᱡᱮ ᱜᱮᱛᱤᱧᱟ, ᱚᱱᱟ ᱦᱚᱛᱮᱡ ᱛᱮ ᱤᱜᱱᱳᱨ ᱯᱮ, ᱛᱷᱚᱲᱟ ᱫᱚ ᱵᱟᱝᱟ, ᱯᱩᱨᱟᱹᱴᱟ ᱜᱮ ᱤᱜᱱᱳᱨ ᱠᱟᱜ ᱯᱮ᱾ ᱛᱚ ᱦᱚᱸᱜᱼᱚᱭ ᱱᱚᱰᱮ ᱯᱤᱭᱟᱹᱨᱤ ᱫᱟᱨᱮ ᱢᱮᱱᱟᱜᱼᱟ, ᱩᱞ ᱫᱟᱨᱮ ᱢᱮᱱᱟᱜᱼᱟ, ᱯᱤᱭᱟᱹᱨᱤ ᱢᱟᱱᱮ ᱟᱸᱡᱤᱨ ᱫᱟᱨᱮ ᱟᱨᱠᱤ᱾ ᱟᱨ ᱚᱠᱚᱭ ᱠᱚ ᱦᱚᱸᱜᱼᱚ ᱱᱚᱝᱠᱟ ᱦᱟᱸᱜ ᱥᱩᱨ ᱥᱩᱨ ᱛᱮ ᱡᱚ ᱠᱚᱯᱮ ᱠᱩᱥᱤᱭᱟᱜᱼᱟ, ᱠᱟᱹᱴᱤᱡ ᱠᱚᱢᱮᱱᱴ ᱠᱟᱛᱮ ᱞᱟᱹᱭ ᱜᱚᱫ ᱠᱟᱜ ᱯᱮ, ᱠᱟᱨᱚᱱ ᱤᱧ ᱫᱚ ᱫᱚᱢᱮᱧ ᱠᱩᱥᱤᱭᱟᱜᱼᱟ, ᱡᱟᱦᱟᱸ ᱫᱚ ᱟᱢ ᱫᱚ ᱱᱤᱡᱮ ᱛᱤᱸᱜᱩ ᱠᱟᱛᱮ ᱜᱮ ᱚᱱᱟᱢ ᱛᱤᱭᱳᱜ ᱫᱟᱲᱮᱭᱟᱜᱼᱟ, ᱡᱟᱦᱟᱸ ᱞᱟᱹᱜᱤᱫ ᱫᱚ ᱠᱳᱱᱳ ᱰᱟᱝ ᱦᱚᱸ ᱵᱟᱝ ᱞᱟᱜᱟᱜᱼᱟ ᱟᱨ ᱫᱷᱤᱨᱤ ᱦᱚᱸ ᱵᱟᱝ ᱪᱟᱯᱟᱫ ᱞᱟᱜᱟᱜᱼᱟ, ᱛᱤᱸᱜᱩ ᱠᱟᱛᱮ ᱜᱮᱢ ᱜᱚᱫ ᱫᱟᱲᱮᱭᱟᱜᱼᱟ᱾ ᱛᱚ ᱤᱧ ᱦᱚᱸ ᱱᱚᱝᱠᱟᱱᱟᱜ ᱫᱟᱨᱮ ᱫᱚ ᱫᱚᱢᱮᱧ ᱠᱩᱥᱤᱭᱟᱜᱼᱟ, ᱠᱤᱱᱛᱩ ᱟᱞᱮ ᱥᱮᱱ ᱫᱚ ᱱᱚᱝᱠᱟᱱᱟᱜ ᱩᱞ ᱫᱟᱨᱮ ᱠᱚᱫᱚ ᱵᱟᱹᱱᱩᱜᱼᱟ, ᱥᱟᱹᱨᱤ ᱠᱟᱛᱷᱟ ᱞᱟᱹᱭ ᱛᱮᱫᱚ᱾ फिर से बता दो तुम्हारी नाम। सुमति हेम्ब्रम। ओके, कौन क्लास में पढ़ते हो? 1 क्लास। कौन सा स्कूल? ऑटोमिक एनर्जी सेंटर स्कूल। ᱜᱩᱰ᱾ ᱮᱫᱤ, ᱪᱮᱫ ᱠᱚ ᱞᱟᱹᱭ ᱟᱠᱚ, ᱤᱧ ᱡᱩᱫᱤᱧ ᱠᱩᱞᱤᱭᱮᱭᱟ ᱡᱮ ᱱᱩᱭ ᱫᱚ ᱪᱤᱞᱤᱭᱟᱭᱟᱢ, ᱪᱮᱫ ᱠᱟᱧ ᱠᱩᱞᱤᱭᱮᱭᱟ ᱦᱤᱱᱫᱤ ᱛᱮ? ᱦᱮᱸ? ᱢᱮᱛᱟᱢᱟ, ᱱᱩᱭ ᱫᱚ, ᱟᱢ ᱜᱮ ᱩᱫᱩᱜ ᱟᱹᱧ ᱢᱮ, ᱱᱩᱭ ᱱᱩᱭ ᱫᱚ ᱚᱠᱚᱭ, ᱱᱩᱭ ᱚᱠᱚᱭ ᱠᱟᱱᱟᱭ ᱱᱩᱭ? ᱥᱟᱱᱛᱟᱲ ᱛᱮ ᱯᱩᱪᱷᱩ ᱢᱮ᱾ ᱯᱩᱪᱩ? बड़ी सी बिट्टी। मैं बड़ी सी बिट्टी नहीं हूँ, मैं छोटी सी बिट्टी हूँ। छोटी सी। सॉरी, गलत तो सभी को होती है ना। ᱫᱤᱫᱤ ᱛᱟᱠᱚᱣᱟᱜ ᱯᱨᱚᱪᱩᱨ ᱥᱟᱥᱟᱝ, ᱛᱚ ᱚᱱᱟ ᱦᱚᱛᱮᱡ ᱛᱮ ᱨᱩᱯᱟᱹ ᱪᱚᱨᱪᱟ ᱞᱟᱹᱜᱤᱫ ᱟᱹᱞᱤᱧ ᱠᱟᱹᱴᱤᱡ ᱥᱟᱥᱟᱝ ᱦᱚᱸᱞᱤᱧ ᱤᱫᱤ ᱛᱚᱨᱟᱭᱮᱫᱟ᱾ ᱟᱨ ᱦᱩᱭᱩᱜ ᱠᱟᱱᱟ ᱱᱚᱰᱮ ᱥᱮᱛᱟᱜ ᱨᱮ ᱟᱹᱞᱤᱧ ᱠᱚ ᱮᱢ ᱟᱠᱟᱫ ᱞᱤᱧᱟᱹ ᱤᱰᱞᱤ᱾ ᱚᱠᱚᱭ ᱠᱚ ᱤᱰᱞᱤ ᱯᱮ ᱠᱩᱥᱤᱭᱟᱜᱼᱟ ᱠᱟᱹᱴᱤᱡ ᱠᱚᱢᱮᱱᱴ ᱠᱟᱛᱮ ᱞᱟᱹᱭ ᱯᱮ, ᱤᱧ ᱫᱚ ᱯᱨᱚᱪᱩᱨᱤᱧ ᱠᱩᱥᱤᱭᱟᱜᱼᱟ᱾ ᱠᱤᱱᱛᱩ ᱱᱚᱰᱮ ᱩᱯᱮᱞᱟ ᱫᱚ ᱟᱞᱮ ᱥᱮᱫ ᱫᱚ ᱤᱰᱞᱤ ᱫᱚ ᱵᱟᱝ ᱧᱟᱢ ᱵᱟᱲᱟᱜ ᱜᱮᱭᱟ, ᱛᱚ ᱚᱱᱟ ᱦᱚᱛᱮᱡ ᱛᱮ ᱩᱱᱟᱹᱜ ᱫᱚ ᱵᱟᱭ ᱠᱩᱥᱤᱭᱟᱜ ᱠᱟᱱᱟ ᱱᱩᱭ ᱫᱚ᱾ ᱢᱚᱪᱟ ᱡᱚᱢ, ᱢᱟᱱᱮ ᱩᱱᱤᱭᱟᱜ ᱢᱚᱪᱟ ᱨᱮᱱᱟᱜ ᱟᱠᱨᱤᱛᱤ ᱧᱮᱞ ᱛᱮᱜᱮ ᱯᱮ ᱵᱩᱡᱽ ᱫᱟᱲᱮᱭᱟᱜ ᱠᱟᱱᱟ᱾ ᱠᱤᱱᱛᱩ ᱥᱟᱹᱨᱤ ᱠᱟᱛᱷᱟ ᱞᱟᱹᱭ ᱫᱚ ᱤᱧ ᱫᱚ ᱤᱰᱞᱤ ᱫᱚ ᱫᱚᱢᱮᱧ ᱠᱩᱥᱤᱭᱟᱜᱼᱟ᱾ ᱩᱛᱩ ᱡᱩᱫᱤ ᱵᱟᱝ ᱛᱟᱦᱮᱱᱟ ᱛᱚᱵᱩᱣᱟᱹᱧ ᱡᱚᱢ ᱫᱟᱲᱮᱭᱟᱜᱼᱟ ᱟᱨᱠᱤ, ᱤᱧᱟᱹᱜ ᱫᱚ ᱠᱳᱱᱳ ᱯᱨᱚᱵᱞᱮᱢ ᱵᱟᱝ ᱦᱩᱭᱩᱜ ᱛᱤᱧᱟᱹ᱾ ᱟᱹᱛᱩ ᱧᱮᱞ ᱦᱟᱸᱜ ᱫᱤᱫᱤ ᱩᱫᱩᱜ ᱟᱠᱟᱫ ᱞᱤᱧᱟᱭ ᱦᱟᱸᱜ᱾ ᱛᱚ ᱦᱳᱭ᱾ ᱟᱨ ᱧᱮᱞ ᱯᱮ, ᱫᱷᱟᱨᱮ ᱫᱷᱟᱨᱮ ᱛᱮ ᱦᱩᱲᱩ ᱠᱚᱠᱚ ᱛᱟᱥᱮ ᱠᱟᱫᱟ ᱠᱚ, ᱟᱨ ᱠᱩᱞᱦᱤ ᱨᱮᱱᱟᱜ ᱜᱚᱴᱷᱚᱱ ᱫᱚ ᱮᱠᱫᱚᱢ ᱵᱮᱝᱜᱚᱞ ᱥᱮᱫ ᱞᱮᱠᱟ ᱜᱮ᱾ ᱚᱱᱟ ᱛᱮᱫᱚ ᱠᱳᱱᱳ ᱢᱟᱱᱮ ᱵᱷᱤᱱᱟᱹ ᱫᱚ ᱵᱟᱹᱱᱩᱜᱼᱟ, ᱠᱟᱨᱚᱱ ᱵᱮᱝᱜᱚᱞ ᱥᱮᱫ ᱡᱟᱦᱟᱸ ᱞᱮᱠᱟ ᱠᱩᱞᱦᱤ ᱵᱟᱨ ᱫᱷᱟᱨᱮ ᱛᱮ ᱚᱲᱟᱜ ᱛᱟᱦᱮᱱᱟ, ᱱᱚᱸᱰᱮ ᱦᱚᱸ ᱚᱱᱠᱟ ᱜᱮ᱾ ᱠᱤᱱᱛᱩ ᱱᱚᱸᱰᱮᱱᱟᱜ ᱠᱟᱹᱴᱤᱡ ᱯᱚᱛᱟᱣ ᱠᱚ ᱟᱹᱰᱤ ᱟᱞᱟᱫᱟ ᱜᱮᱭᱟ, ᱢᱟᱱᱮ ᱟᱹᱰᱤ ᱪᱮᱦᱨᱟ ᱠᱚ ᱯᱚᱛᱟᱣ ᱠᱟᱫᱟ ᱠᱚ᱾ ᱟᱨ ᱥᱟᱹᱨᱤ ᱠᱟᱛᱷᱟ ᱞᱟᱹᱭ ᱛᱮᱫᱚ ᱱᱚᱸᱰᱮ ᱨᱮᱱ ᱦᱚᱲ ᱫᱚ ᱯᱨᱚᱪᱩᱨ ᱠᱚ ᱢᱮᱥᱟᱜ ᱠᱟᱱᱟ ᱠᱚ᱾ ᱤᱧ ᱫᱚ ᱵᱟᱹᱧ ᱵᱟᱲᱟᱭᱟ ᱡᱷᱟᱲᱠᱷᱚᱸᱰ ᱥᱮᱫ ᱨᱮᱱ ᱦᱚᱲ ᱪᱮᱫ ᱞᱮᱠᱟ ᱵᱟᱝ ᱞᱮᱠᱟ, ᱠᱤᱱᱛᱩ ᱤᱧ ᱡᱟᱦᱟᱸ ᱨᱤᱧ ᱦᱮᱡ ᱟᱠᱟᱱᱟ, ᱱᱚᱸᱰᱮ ᱫᱚ ᱦᱟᱸᱰᱮ ᱥᱮᱢᱤᱱᱟᱨ ᱴᱷᱮᱱ ᱦᱚᱸ ᱯᱨᱚᱪᱩᱨ ᱡᱚᱛᱚ ᱦᱚᱲ ᱜᱮᱠᱚ ᱨᱚᱲ ᱮᱫᱟ ᱠᱚ, ᱫᱤᱭᱮ ᱯᱚᱨ ᱱᱚᱸᱰᱮ ᱟᱹᱛᱩ ᱨᱮᱱ ᱦᱚᱸ ᱡᱚᱛᱚ ᱦᱚᱲ ᱜᱮᱠᱚ ᱨᱚᱲ ᱮᱫᱟ ᱠᱚ᱾ ᱟᱨ ᱧᱮᱞ ᱯᱮ, ᱱᱚᱣᱟ ᱫᱚ ᱦᱩᱭᱩᱜ ᱠᱟᱱᱟ ᱯᱷᱩᱞᱠᱚᱯᱤ ᱨᱮᱱᱟᱜ ᱡᱟᱦᱟᱸ ᱟᱲᱟᱜ, ᱚᱱᱮ ᱚᱱᱟ᱾ ᱤᱧ ᱫᱚ ᱱᱚᱣᱟ ᱫᱚ ᱯᱷᱟᱥᱴ ᱴᱟᱭᱤᱢ ᱤᱧ ᱧᱮᱞ ᱠᱮᱫᱟ, ᱠᱟᱨᱚᱱ ᱤᱧ ᱫᱚᱧ ᱵᱟᱲᱟᱭᱟ ᱡᱮ ᱯᱷᱩᱞᱠᱚᱯᱤ ᱨᱮᱱᱟᱜ ᱟᱲᱟᱜ ᱫᱚ ᱵᱟᱠᱚ ᱡᱚᱢ ᱜᱮᱭᱟ ᱠᱚ᱾ ᱟᱨ ᱱᱚᱸᱰᱮ ᱫᱤᱫᱤ ᱞᱟᱹᱭ ᱫᱟᱭ ᱡᱮ ᱱᱚᱣᱟ ᱫᱚᱠᱚ ᱨᱚᱦᱚᱲ ᱠᱟᱫᱟ ᱠᱚ, ᱨᱚᱦᱚᱲ ᱯᱚᱨᱮ ᱦᱟᱸᱜ ᱠᱚ ᱩᱛᱩᱭᱟᱠᱚ, ᱡᱟᱦᱟᱸ ᱞᱮᱠᱟ ᱟᱲᱟᱜ ᱵᱚᱱ ᱵᱷᱟᱹᱡᱤᱭᱟ ᱚᱱᱠᱟ ᱜᱮᱠᱚ ᱵᱷᱟᱹᱡᱤᱭᱟᱠᱚ᱾ ᱱᱚᱣᱟ ᱫᱚ ᱢᱟᱱᱮ ᱟᱹᱰᱤ ᱫᱤᱱ ᱛᱟᱦᱮᱱ ᱞᱟᱹᱜᱤᱫ ᱠᱚ ᱱᱚᱝᱠᱟ ᱠᱚ ᱨᱚᱦᱚᱲ ᱠᱟᱫᱟ ᱠᱚ᱾ ᱤᱧ ᱫᱚ ᱵᱟᱹᱧ ᱠᱷᱩᱵᱮᱭ ᱴᱷᱟᱱᱰᱟ᱾ ᱛᱚ ᱠᱩᱞᱦᱤ ᱫᱟᱬᱟ ᱵᱚᱞᱛᱮ ᱱᱚᱛᱮᱱᱟᱜ ᱚᱲᱟᱜ ᱠᱚ ᱧᱮᱞ ᱦᱩᱭᱱᱟ, ᱤᱱᱟᱹᱜᱮ᱾ ᱟᱨ ᱤᱱᱠᱟᱹ ᱜᱮ᱾ ᱟᱵᱚ ᱫᱚ ᱥᱩᱫᱷᱩ ᱥᱚᱨᱦᱟᱭ ᱥᱚᱢᱚᱭ ᱜᱮ ᱤᱭᱟᱹ ᱛᱟᱦᱮᱱᱟ᱾ ᱠᱟᱹᱴᱤᱡ ᱥᱟᱯᱷᱟ ᱥᱟᱹᱯᱷᱤ ᱛᱟᱦᱮᱱᱟ, ᱟᱨ ᱵᱟᱠᱷᱟᱱ ᱫᱚ ᱦᱮᱸ, ᱵᱟᱠᱤ ᱥᱚᱢᱚᱭ ᱫᱚ ᱯᱩᱨᱟᱹ ᱚᱠᱮᱥᱚᱱ ᱦᱮᱡ ᱞᱮᱱᱠᱷᱟᱱ ᱜᱮ ᱥᱟᱯᱷᱟ ᱥᱟᱹᱯᱷᱤ ᱦᱩᱭᱩᱜᱼᱟ, ᱵᱟᱠᱷᱟᱱ ᱫᱚ ᱵᱟᱝ ᱦᱩᱭᱩᱜᱼᱟ᱾ ᱟᱨ ᱮᱱᱟᱝ ᱡᱮᱢᱚᱱ ᱞᱟᱹᱭᱮᱫ ᱯᱮ, ᱱᱚᱜᱼᱚᱭ ᱛᱟᱨᱟ ᱠᱷᱟᱯᱨᱟ, ᱠᱚᱞ ᱠᱷᱟᱯᱨᱟ᱾ ᱠᱷᱟᱯᱨᱟ ᱠᱟᱱᱟ, ᱦᱮᱸ ᱥᱮ ᱫᱤ? ᱦᱮᱸ, ᱠᱷᱟᱯᱨᱟ ᱱᱚᱣᱟ, ᱟᱨ ᱚᱱᱟ ᱫᱷᱟᱨᱮ ᱫᱚ ᱴᱟᱞᱤ, ᱚᱱᱟ ᱫᱷᱟᱨᱮ ᱫᱚ ᱚᱱᱮ ᱟᱹᱰᱤ ᱡᱟᱹᱱᱤ᱾ ᱢᱩᱱᱜᱟᱹ ᱫᱟᱨᱮ ᱵᱟᱦᱟᱜ ᱠᱟᱱᱟ, ᱟᱫᱚ ᱥᱩᱴᱤ ᱟᱹᱰᱤ ᱪᱮᱦᱨᱟ, ᱦᱮᱸ ᱥᱮ? ᱟᱨ ᱱᱚᱰᱮ ᱥᱮ ᱢᱤᱫᱴᱮᱱ ᱧᱮᱞ ᱠᱮᱫᱟᱞᱮ ᱡᱮ ᱜᱷᱚᱨᱮ ᱜᱷᱚᱨᱮ ᱢᱩᱱᱜᱟᱹ ᱟᱲᱟᱜ ᱢᱮᱱᱟᱜᱼᱟ᱾ ᱢᱩᱱᱜᱟᱹ ᱫᱟᱨᱮ ᱢᱮᱱᱟᱜ ᱛᱟᱠᱚᱣᱟ᱾ ᱮᱴᱟᱜ ᱫᱟᱨᱮ ᱛᱟᱦᱮᱸ ᱠᱟᱱᱟ ᱚᱸᱰᱮ, ᱢᱟᱜ ᱠᱮᱜᱼᱟ ᱞᱮ, ᱩᱱᱠᱩ ᱠᱚ ᱮᱴᱟᱜ ᱨᱮᱠᱚ ᱡᱟᱭᱜᱟ ᱠᱚ ᱱᱚᱜᱼᱚ ᱱᱚᱣᱟ ᱠᱚᱫᱚ ᱟᱹᱰᱤ ᱫᱤᱱ ᱨᱮᱱᱟᱜ ᱢᱩᱱᱜᱟᱹ ᱫᱟᱨᱮ, ᱛᱤᱱᱟᱹᱜ ᱢᱚᱴᱟ᱾ ᱛᱚ ᱡᱟᱠ ᱜᱮ, ᱱᱤᱛᱚᱜ ᱫᱚ ᱟᱞᱮ ᱦᱟᱱᱮ ᱞᱮ ᱪᱟᱞᱟᱜ ᱞᱟᱹᱜᱤᱫ ᱞᱮ, ᱥᱮᱢᱤᱱᱟᱨ ᱚᱸᱰᱮ ᱞᱮ ᱪᱟᱞᱟᱜ ᱞᱟᱹᱜᱤᱫ ᱞᱮ᱾ ᱛᱚ ᱪᱮᱫ ᱠᱚ ᱢᱮᱛᱟᱜ ᱜᱮᱭᱟ ᱠᱚ, ᱠᱚᱭᱞᱟ ᱨᱮᱱᱟᱜ ᱠᱟᱨᱦᱚᱸ, ᱠᱚᱭᱞᱟ ᱟᱨ ᱜᱩᱨᱤᱡ ᱯᱟᱪᱮ ᱢᱤᱠᱥ ᱠᱟᱛᱮ ᱢᱮᱱᱟᱜ ᱢᱤᱫᱴᱮᱱ᱾ ᱞᱟᱭᱤᱱ ᱞᱟᱭᱤᱱ ᱤᱭᱟᱹ᱾ ᱛᱚ ᱪᱚᱞᱚ ᱪᱟᱞᱟᱣ ᱦᱩᱭ ᱞᱮᱱ ᱜᱮ᱾ ᱟᱨ ᱦᱮᱸ, ᱟᱨ ᱡᱚᱛᱚ ᱵᱷᱤᱰᱤᱭᱳ ᱦᱟᱸᱜ ᱯᱟᱨᱴ 1 ᱯᱟᱨᱴ 2 ᱠᱟᱛᱮ ᱤᱧ ᱮᱢᱟᱹᱧ ᱦᱟᱸᱜ᱾ ᱱᱚᱰᱮ ᱫᱤᱫᱤ ᱛᱟᱠᱚᱣᱟᱜ ᱱᱚᱣᱟ ᱫᱚ ᱦᱟᱸᱜ ᱟᱞᱟᱫᱟ ᱵᱷᱟᱵᱮ ᱮᱢ ᱨᱮᱱᱟᱜ ᱤᱧ ᱪᱮᱥᱴᱟᱭᱟ᱾ ᱛᱚ ᱱᱚᱰᱮ ᱫᱚ ᱪᱮᱫ ᱤᱧ ᱞᱟᱹᱭᱟ, ᱢᱟᱱᱮ ᱩᱱᱟᱹᱜ ᱜᱷᱟᱹᱲᱤᱡ ᱥᱚᱢᱚᱭ ᱵᱟᱝ ᱧᱟᱢ ᱞᱮᱱᱟ, ᱛᱚ ᱚᱱᱟ ᱦᱚᱛᱮᱡ ᱛᱮ ᱩᱱᱟᱹᱜ ᱵᱩᱡᱽ ᱵᱟᱝ ᱵᱩᱡᱽ ᱞᱮᱱᱟ᱾ ᱛᱚ ᱴᱷᱤᱠ ᱟᱪᱷᱮ, ᱟᱨᱤᱧ ᱦᱤᱡᱩᱜ ᱟᱹᱧ ᱦᱟᱸᱜ ᱩᱱ ᱡᱚᱠᱷᱚᱱ ᱟᱨᱚ ᱰᱤᱴᱮᱞᱥ ᱤᱧ ᱩᱫᱩᱜ ᱟᱯᱮᱭᱟ᱾ ᱛᱚ ᱡᱮᱦᱮᱛᱩ ᱡᱷᱟᱲᱠᱷᱚᱸᱰ ᱤᱧ ᱦᱮᱡ ᱟᱠᱟᱱᱟ, ᱟᱫᱚ ᱠᱟᱹᱴᱤᱡ ᱦᱤᱱᱫᱤ ᱛᱮ ᱨᱚᱲ ᱨᱮᱱᱟᱜ ᱤᱧ ᱪᱮᱫ ᱞᱟᱹᱜᱤᱫ, ᱠᱟᱨᱚᱱ ᱤᱧ ᱫᱚ ᱦᱤᱱᱫᱤ ᱫᱚ ᱵᱟᱹᱧ ᱵᱟᱲᱟᱭᱟ᱾ ᱚᱸᱰᱮ ᱯᱮᱯᱟᱨ ᱱᱤᱛᱚᱜ ᱜᱮᱠᱚ ᱪᱟᱯᱟᱫ ᱜᱤᱰᱤ ᱦᱚᱴᱚ ᱠᱟᱫᱟ᱾ ᱚᱱᱟ ᱜᱮ ᱫᱚ ᱯᱟᱲᱦᱟᱜ ᱦᱩᱭᱩᱜᱼᱟ᱾ ᱧᱮᱞ ᱯᱮ, ᱯᱮᱯᱟᱨ ᱦᱤᱱᱫᱤ ᱨᱚᱲ ᱥᱮᱬᱟ ᱵᱷᱟᱜᱮᱭᱟ᱾ ᱢᱟᱱᱮ ᱤᱧ ᱠᱟᱹᱴᱤᱡ ᱠᱷᱚᱱ ᱞᱟᱦᱟ ᱠᱷᱚᱱᱟᱜ ᱥᱚᱝᱥᱠᱨᱤᱛ ᱠᱟᱹᱴᱤᱡ ᱠᱟᱹᱴᱤᱡ ᱤᱧ ᱵᱟᱲᱟᱭ ᱛᱟᱦᱮᱸ ᱤᱧ, ᱛᱚ ᱚᱱᱟ ᱦᱚᱛᱮᱡ ᱛᱮ ᱱᱚᱰᱮ ᱚᱞ ᱢᱮᱱᱟᱜᱼᱟ, ᱯᱨᱚᱵᱷᱟᱛ ᱠᱷᱚᱵᱚᱨ, ᱡᱟᱢᱥᱮᱫᱽᱯᱩᱨ, ᱨᱟᱸᱪᱤ, ᱯᱟᱴᱱᱟ, ᱫᱷᱟᱱᱵᱟᱫᱽ, ᱫᱮᱣᱜᱷᱚᱨ, ᱠᱳᱞᱠᱟᱛᱟ, ᱪᱮᱫ ᱪᱮᱫᱯᱩᱨ ᱪᱚ, ᱛᱟᱨᱯᱚᱨᱮ ᱪᱮᱫ ᱵᱷᱚᱜᱚᱞᱯᱩᱨ ᱥᱮ ᱯᱨᱚᱠᱟᱥᱤᱛᱚ᱾ ᱳᱠᱮ, ᱚᱸᱰᱮ ᱢᱮᱱᱟᱜᱼᱟ ᱵᱟᱫᱷᱟᱭ ᱦᱳ ᱵᱷᱟᱨᱚᱛ, ᱦᱮᱸ᱾ ᱛᱟᱨᱯᱚᱨᱮ 1000 ᱫᱚ ᱪᱮᱫ ᱪᱚᱠᱚ ᱢᱮᱛᱟᱜᱼᱟ, ᱵᱟᱹᱧ ᱵᱟᱲᱟᱭᱟ᱾ किलोमीटर लंबाई के साथ आप हमारे पास दुनिया का तीसरा सबसे बड़ा मेट्रो रेल, ᱪᱮᱫ ᱠᱟᱱᱟ ᱱᱚᱣᱟ? ᱱᱮᱴᱣᱟᱨᱠ ᱦᱮ᱾ ᱱᱮᱴᱣᱟᱨᱠ, ᱱᱮᱴᱣᱟᱨᱠ, ᱱᱮᱴᱣᱟᱨᱠ ᱠᱟᱱᱟ᱾ ᱟᱪᱪᱷᱟ, ᱱᱮᱴᱣᱟᱨᱠ ᱦᱮ᱾ ᱱᱮᱴᱣᱟᱨᱠ ᱠᱮ ᱥᱮ ᱪᱮᱫ ᱪᱚᱝ ᱱᱮᱴᱣᱟᱨᱠ ᱠᱮ᱾ दिल्ली के लोगों के लिए एक ᱜᱚᱨᱚᱵᱽᱯᱩᱨᱱᱚ᱾ ᱟᱪᱪᱷᱟ, गौरवपूर्ण पल। दिल्ली ने 2002 में अपनी मेट्रो यात्रा शुरू की थी, जब ᱪᱮᱫ? ᱵᱟᱡᱽᱯᱮᱭᱤ ᱡᱤ, ᱵᱟᱡᱽᱯᱮᱭᱤ, ᱵᱟᱡᱽᱯᱮᱭᱤ᱾ मुझसे नहीं होगा। ᱚᱴᱚᱞ ᱵᱤᱦᱟᱨᱤ ᱵᱟᱡᱽᱯᱮᱭᱤ, ᱵᱟᱡᱽᱯᱮᱭᱤ᱾ वाजपेयी जी ने दिल्ली के लोगों को पहली मेट्रो दी और आज प्रधानमंत्री मोदी जी दिल्ली वालों को नए मेट्रो परियोजनाओं और नमो भारत का उपहार दे रहे हैं। ᱛᱚ ᱡᱟᱠ ᱜᱮ ᱯᱟᱲᱦᱟᱜ ᱠᱟᱱᱟ, ᱭᱮᱥ, मुझसे होगा, होगी। मैं पढ़ सकती हूँ, हिंदी में बोल भी सकती हूँ, ᱞᱮᱠᱤᱱ ᱫᱚᱢᱮᱧ ᱛᱩᱛᱩᱲᱤᱜᱼᱟ, ᱴᱷᱤᱠ ᱴᱷᱟᱠ ᱵᱟᱹᱧ ᱞᱟᱹᱭ ᱫᱟᱲᱮᱭᱟᱜᱼᱟ᱾ ᱵᱟᱨᱭᱟ ᱞᱮᱝᱜᱩᱭᱮᱡᱽ ᱤᱧ ᱵᱟᱲᱟᱭᱟ, ᱮᱠ ᱦᱩᱭᱩᱜ ᱠᱟᱱᱟ ᱥᱟᱱᱛᱟᱲᱤ ᱟᱨ ᱫᱩᱭ ᱦᱩᱭᱩᱜ ᱠᱟᱱᱟ ᱵᱟᱝᱞᱟ, ᱚᱱᱟ ᱦᱚᱸ ᱯᱩᱨᱩᱞᱤᱭᱟ᱾ ᱦᱚᱸ ᱨᱮ, ᱡᱟᱪᱪᱷᱤ, ᱠᱷᱮᱞᱪᱷᱤ, ᱠᱷᱟᱞᱤ᱾ ᱚᱱᱟ ᱠᱚ᱾ ᱛᱚ ᱪᱚᱞᱚ᱾ ᱱᱟᱭ ᱜᱮᱞᱤ᱾